ᱡᱟᱦᱟᱸ ᱛᱤᱱᱟᱹᱜ ᱫᱤᱠᱩ ᱠᱚ ᱚᱸᱜ ᱯᱮ ᱨᱮᱦᱚᱸ, ᱟᱯᱮᱭᱟᱜ ᱡᱩᱢᱤᱫ ᱫᱟᱲᱮ ᱛᱮ ᱚᱱᱟ ᱚᱸᱜ ᱫᱷᱩᱣᱟᱹ ᱵᱷᱤᱛᱤᱨ ᱵᱟᱝ ᱵᱚᱞᱚᱱᱟ, ᱚᱱᱟ ᱫᱚ ᱡᱩᱢᱤᱫ ᱫᱟᱲᱮ ᱪᱷᱟᱲᱟ ᱵᱟᱝ ᱜᱟᱱᱚᱜᱼᱟ᱾ ᱡᱩᱢᱤᱫ ᱫᱟᱲᱮ ᱛᱮᱭᱟᱨ ᱦᱩᱭᱩᱜ ᱛᱟᱵᱚᱱᱟ, ᱦᱤᱥᱠᱟᱹ ᱦᱩᱞᱩᱝ ᱥᱟᱦᱟ ᱦᱩᱭᱩᱜ ᱛᱟᱵᱚᱱᱟ᱾ ᱰᱟᱦᱟᱨ ᱡᱟᱦᱟᱸ ᱛᱤᱱᱟᱹᱜ ᱜᱮ ᱥᱟᱺᱜᱤᱧ ᱨᱮᱦᱚᱸ ᱛᱟᱲᱟᱢ ᱫᱚ ᱦᱩᱭᱩᱜ ᱜᱮᱭᱟ᱾ ᱢᱚᱱᱮ ᱨᱮ ᱫᱤᱞ ᱫᱟᱲᱮ ᱫᱚᱦᱚᱭ ᱢᱮ, ᱢᱤᱫ ᱫᱤᱱ ᱵᱟ ᱢᱤᱫ ᱫᱤᱱ ᱡᱤᱛᱠᱟᱹᱨ ᱫᱚ ᱦᱩᱭᱩᱜ ᱜᱮᱭᱟ᱾ ᱚᱱᱟᱛᱮ ᱥᱟᱱᱟᱢ ᱠᱚᱴᱷᱮᱱ ᱤᱧᱟᱹᱜ ᱱᱮᱦᱚᱨ ᱛᱟᱦᱮᱱ ᱠᱟᱱᱟ, ᱚᱠᱛᱚ ᱠᱷᱟᱴᱚ ᱜᱮᱭᱟ, ᱮᱱᱛᱮ ᱨᱮᱦᱚᱸ ᱛᱟᱲᱟᱢ ᱦᱩᱭᱩᱜ ᱜᱮᱭᱟ᱾ ᱢᱚᱱᱮ ᱨᱮ ᱩᱨᱤᱡ ᱫᱚᱦᱚᱭ ᱯᱮ, ᱢᱚᱱᱮ ᱨᱮ ᱠᱩᱠᱢᱩ ᱫᱚᱦᱚᱭ ᱯᱮ᱾ ᱥᱟᱹᱨᱤ ᱥᱟᱱᱛᱟᱲ ᱠᱚ ᱢᱤᱫ ᱫᱤᱱ ᱵᱩᱴᱟᱹ ᱴᱷᱟᱶ ᱫᱚᱠᱚ ᱧᱟᱢ ᱜᱮᱭᱟ᱾ ᱡᱩᱢᱤᱫ ᱫᱟᱲᱮ ᱫᱚᱦᱚᱭ ᱛᱟᱵᱚᱱ ᱯᱮ, ᱡᱩᱢᱤᱫ ᱫᱟᱲᱮ ᱫᱚᱦᱚᱭ ᱛᱟᱵᱚᱱ ᱯᱮ᱾ ᱟᱵᱚᱣᱟᱜ ᱡᱟᱦᱟᱸ ᱵᱟᱠᱷᱨᱟ ᱡᱩᱲᱩ ᱠᱚ ᱨᱮᱡᱮᱫ ᱵᱚᱱᱟ ᱫᱤᱠᱩ ᱯᱩᱥᱤ, ᱟᱞᱚᱯᱮ ᱵᱚᱛᱚᱨᱚᱜ ᱛᱟᱵᱚᱱᱟ᱾ ᱚᱱᱟ ᱞᱟᱹᱜᱤᱫ ᱛᱮ ᱡᱩᱣᱟᱹᱱ ᱠᱚᱲᱟ ᱠᱩᱲᱤ ᱟᱜᱼᱥᱟᱨ ᱠᱟᱹᱯᱤ ᱥᱟᱵ ᱛᱟᱵᱚᱱ ᱯᱮ᱾ ᱢᱮᱱᱟᱜ ᱞᱮᱭᱟ ᱟᱞᱮ, ᱟᱨ ᱢᱮᱱᱟᱜ ᱟᱠᱟᱫ ᱠᱚᱣᱟ ᱟᱨ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ᱾ ᱢᱟ ᱮᱱᱠᱷᱟᱱ ᱟᱨᱚ ᱡᱮᱦᱮᱛᱩ ᱜᱟᱞᱚᱪᱤᱭᱟᱹ ᱠᱚ ᱟᱹᱰᱤ ᱜᱟᱱ ᱢᱮᱱᱟᱜ ᱟᱠᱟᱫ ᱠᱚᱣᱟ, ᱤᱧ ᱠᱷᱮᱨᱣᱟᱞ ᱩᱛᱱᱟᱹᱣ ᱡᱩᱢᱤᱫ ᱜᱟᱶᱛᱟ ᱥᱟᱶᱛᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱱ ᱢᱤᱫ ᱠᱟᱹᱢᱤᱭᱟᱹ ᱞᱮᱠᱟᱛᱮ ᱛᱮᱦᱮᱧ ᱱᱚᱣᱟ ᱢᱤᱫᱩᱱ ᱨᱮ ᱡᱟᱦᱟᱸᱭ ᱠᱚᱠᱚ ᱦᱮᱡ ᱥᱮᱴᱮᱨ ᱟᱠᱟᱱᱟ, ᱤᱧ ᱯᱟᱦᱴᱟ ᱠᱷᱚᱱᱟᱜ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱥᱟᱱᱟᱢ ᱢᱟᱨᱛᱮ ᱠᱚ, ᱥᱟᱶᱛᱮ ᱱᱚᱣᱟ ᱟᱛᱳ ᱨᱮᱱ ᱡᱟᱦᱟᱸᱭ ᱢᱟᱹᱡᱷᱤ ᱵᱟᱵᱟ ᱠᱚ ᱱᱚᱣᱟ ᱟᱛᱳ ᱠᱚᱯᱮ ᱪᱟᱪᱞᱟᱣ ᱠᱟᱱ ᱛᱟᱵᱚᱱᱟ, ᱩᱱᱠᱩ ᱠᱚᱦᱚᱸ ᱤᱧᱟᱹᱜ ᱯᱟᱦᱴᱟ ᱠᱷᱚᱱᱟᱜ ᱜᱟᱹᱦᱤᱨ ᱢᱟᱱᱚᱛ ᱡᱚᱦᱟᱨᱤᱧ ᱪᱟᱞ ᱟᱠᱚ ᱠᱟᱱᱟ᱾ ᱛᱮᱦᱮᱧ ᱱᱚᱣᱟ ᱯᱷᱩᱞᱳ ᱡᱷᱟᱱᱚ ᱟᱹᱭᱩᱨᱤᱭᱟᱹ ᱠᱚ ᱡᱟᱦᱟᱸᱭ ᱢᱮᱱᱟᱜ ᱟᱠᱟᱫ ᱯᱮᱭᱟ, ᱤᱧᱟᱹᱜ ᱯᱟᱦᱴᱟ ᱠᱷᱚᱱᱟᱜ ᱟᱥᱤᱥ ᱛᱟᱦᱮᱱ ᱠᱟᱱᱟ᱾ ᱛᱮᱦᱮᱧ ᱱᱚᱣᱟ ᱥᱟᱢᱟᱝ ᱨᱮ ᱡᱟᱦᱟᱸᱭ ᱠᱚᱯᱮ ᱫᱩᱲᱩᱵ ᱟᱠᱟᱱ ᱛᱟᱵᱚᱱᱟ, ᱤᱧᱟᱹᱜ ᱚᱱᱛᱚᱨ ᱠᱷᱚᱱᱟᱜ ᱫᱩᱞᱟᱹᱲ ᱥᱟᱶᱛᱮ ᱢᱟᱱᱚᱛ ᱡᱚᱦᱟᱨ ᱛᱟᱦᱮᱱ ᱠᱟᱱᱟ᱾ ᱢᱟ ᱮᱱᱠᱷᱟᱱ ᱥᱟᱱᱟᱢ ᱠᱚᱜᱮ ᱤᱧᱟᱹᱜ ᱯᱟᱦᱴᱟ ᱠᱷᱚᱱᱟᱜ ᱜᱚᱰ ᱡᱚᱦᱟᱨ ᱪᱟᱞ ᱠᱟᱛᱮ, ᱡᱚᱦᱟᱨ ᱢᱟᱨᱟᱝ ᱵᱩᱨᱩ, ᱡᱚᱦᱟᱨ ᱟᱭᱳ, ᱥᱟᱶᱛᱮ ᱢᱚᱬᱮ ᱠᱚ ᱛᱩᱨᱩᱭ ᱠᱚ, ᱥᱟᱱᱟᱢ ᱠᱚᱜᱮ ᱤᱧᱟᱹᱜ ᱯᱟᱦᱴᱟ ᱠᱷᱚᱱᱟᱜ ᱜᱚᱰ ᱡᱚᱦᱟᱨ ᱪᱟᱞ ᱠᱟᱛᱮ ᱤᱧᱟᱹᱜ ᱠᱷᱟᱴᱚ ᱢᱟᱪᱷᱟ ᱢᱮᱱ ᱛᱮᱱᱟᱜ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱡᱚᱦᱟᱨ᱾